ᱡᱚᱦᱟᱨ ᱥᱟᱱᱟᱢ ᱠᱚᱜᱮ, ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱵᱟᱞᱮᱥᱚᱨ ᱦᱚᱱᱚᱛ ᱨᱮᱭᱟᱜ ᱵᱤ ᱳ ᱮᱥᱮᱠᱟ ᱰᱤᱜᱽᱨᱤ ᱯᱟᱹᱦᱤ ᱨᱮᱱ ᱨᱟᱹᱥᱤᱭᱟᱹ ᱠᱚ ᱢᱚᱦᱟᱫᱮᱵ ᱢᱟᱱᱰᱤᱭᱟᱜ ᱠᱚᱢᱮᱱᱴ ᱵᱟᱵᱚᱫ ᱵᱤᱨᱩᱫᱷ ᱠᱚ ᱥᱚᱫᱚᱨ ᱠᱮᱫᱟ᱾ ᱩᱱᱤ ᱫᱚ ᱵᱟᱝᱢᱟ ᱚᱞ ᱜᱩᱨᱩ ᱠᱚᱢᱮᱱᱴ ᱛᱟᱞᱟᱛᱮ ᱩᱱᱤ ᱠᱩᱢᱵᱽᱲᱩ ᱜᱩᱨᱩᱭ ᱢᱮᱛᱟᱣᱟᱫᱮ ᱛᱟᱦᱮᱸᱫ, ᱟᱨ ᱡᱟᱦᱟᱸ ᱠᱷᱟᱹᱛᱤᱨ ᱛᱮᱜᱮ ᱩᱱᱠᱩᱣᱟᱜ ᱨᱟᱹᱜᱤ᱾ ᱟᱨ ᱚᱱᱟ ᱠᱟᱛᱷᱟ ᱟᱸᱡᱚᱢ ᱠᱟᱛᱮ ᱜᱮ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱨᱟᱹᱜᱤ ᱠᱚ ᱥᱚᱫᱚᱨ ᱟᱠᱟᱫ ᱛᱟᱠᱚᱣᱟ ᱱᱚᱣᱟ ᱵᱤᱨᱩᱫᱷ ᱛᱟᱞᱟᱛᱮ᱾ ᱯᱷᱮᱥᱵᱩᱠ ᱨᱮᱭᱟᱜ ᱠᱚᱢᱮᱱᱴ ᱧᱮᱞ ᱠᱟᱛᱮ ᱨᱟᱠᱟᱵ ᱟᱠᱟᱱᱟ ᱠᱟᱛᱷᱟ᱾ ᱚᱱᱟᱛᱮ ᱟᱹᱰᱤ ᱜᱚᱴᱟᱝ ᱴᱷᱟᱶ ᱨᱮᱱ ᱦᱚᱲ ᱱᱤᱛ ᱠᱚ ᱵᱤᱨᱩᱫᱷ ᱮᱫ ᱠᱟᱱᱟ᱾ ᱵᱤᱨᱩᱫᱷ ᱨᱮᱭᱟᱜ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱞ ᱵᱞᱚᱠ ᱨᱮᱭᱟᱜ ᱵᱤ ᱳ ᱟᱥᱮᱠᱟ ᱰᱤᱜᱽᱨᱤ ᱯᱟᱹᱦᱤ ᱨᱮᱱ ᱨᱩᱥᱤᱠᱤᱭᱟᱹ ᱠᱚ᱾ ᱩᱱᱠᱩ ᱫᱚ ᱱᱤᱛ ᱨᱟᱹᱜᱤ ᱛᱮ ᱵᱤᱨᱩᱫᱷ ᱠᱚ ᱥᱚᱫᱚᱨᱮᱫ ᱠᱟᱱᱟ, ᱥᱮ ᱡᱟᱦᱟᱸᱭ ᱱᱚᱝᱠᱟ ᱵᱮᱵᱟᱹᱲᱤᱡ ᱠᱟᱛᱷᱟᱭ ᱨᱚᱲ ᱥᱚᱫᱚᱨ ᱠᱟᱫ, ᱩᱱᱤ ᱫᱚ ᱛᱤᱥ ᱦᱚᱸ ᱵᱟᱠᱚ ᱤᱠᱟᱹᱭᱮᱭᱟ, ᱱᱚᱝᱠᱟᱱ ᱠᱟᱛᱷᱟ ᱦᱚᱸᱠᱚ ᱨᱚᱲ ᱟᱠᱟᱫᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱳᱭᱮᱥᱴ ᱵᱮᱝᱜᱚᱞ ᱯᱚᱱᱚᱛ ᱯᱩᱨᱩᱞᱤᱭᱟ ᱦᱚᱱᱚᱛ ᱨᱮᱭᱟᱜ ᱵᱟᱱᱫᱳᱣᱟᱱ ᱴᱚᱴᱷᱟ ᱨᱮᱱ ᱢᱤᱫ ᱴᱨᱟᱠ ᱰᱨᱟᱭᱵᱷᱟᱨ, ᱧᱩᱛᱩᱢ ᱛᱟᱭ ᱫᱚ ᱢᱚᱦᱟᱫᱮᱵ ᱢᱟᱨᱰᱤ, ᱩᱱᱤ ᱯᱚᱱᱰᱤᱛ ᱨᱚᱜᱷᱩᱱᱟᱛᱷ ᱢᱩᱨᱢᱩ ᱵᱟᱨᱮᱛᱮ ᱵᱟᱝ ᱜᱟᱱᱚᱜ ᱞᱮᱠᱟᱱ ᱠᱟᱛᱷᱟᱭ ᱨᱚᱲ ᱥᱚᱫᱚᱨ ᱠᱮᱫᱟ᱾ ᱢᱚᱦᱟᱫᱮᱵ ᱢᱟᱨᱰᱤ ᱢᱮᱱᱮᱫ ᱠᱟᱱᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱝᱢᱟᱭ ᱠᱩᱢᱵᱽᱲᱩ ᱜᱮᱭᱟ᱾ ᱟᱡ ᱡᱟᱦᱟᱸ ᱪᱤᱠᱤᱭ ᱟᱵᱤᱥᱠᱟᱨ ᱠᱟᱫᱟ, ᱚᱱᱟ ᱫᱚ ᱵᱟᱝᱢᱟ ᱮᱴᱟᱜ ᱪᱤᱠᱤ ᱠᱷᱚᱱᱮ ᱦᱟᱛᱟᱣ ᱟᱠᱟᱫᱟ᱾ ᱦᱚᱲ ᱩᱞᱴᱟᱹ ᱥᱤᱫᱷᱟᱹ ᱵᱩᱡᱷᱟᱹᱣ ᱠᱟᱛᱮᱫ ᱟᱡ ᱮ ᱯᱟᱲᱦᱟᱣ ᱦᱚᱪᱚ ᱟᱠᱟᱫ ᱠᱚᱣᱟ᱾ ᱱᱚᱣᱟ ᱠᱟᱛᱷᱟ ᱦᱚᱸᱭ ᱞᱟᱹᱭ ᱟᱠᱟᱫᱟ, ᱤᱝᱨᱮᱡᱤ ᱚᱠᱠᱷᱚᱨ ᱠᱷᱚᱱ ᱟᱨ ᱢᱩᱱᱰᱟᱹᱨᱤ ᱚᱞ ᱠᱷᱚᱱ ᱟᱹᱰᱤ ᱜᱟᱱ ᱜᱮ ᱦᱟᱛᱟᱣ ᱟᱠᱟᱫᱟ᱾ ᱱᱚᱣᱟ ᱠᱚ ᱠᱟᱛᱷᱟ ᱡᱚᱠᱷᱚᱱ ᱵᱷᱮᱜᱟᱨ ᱵᱷᱮᱜᱟᱨ ᱴᱷᱟᱶ ᱨᱮᱱ ᱦᱚᱲ ᱠᱚ ᱵᱟᱰᱟᱭ ᱠᱮᱜᱼᱟ, ᱩᱱᱠᱩ ᱦᱚᱲ ᱫᱚ ᱱᱤᱛ ᱢᱚᱦᱟᱫᱮᱵ ᱢᱟᱱᱰᱤ ᱧᱩᱛᱩᱢ ᱛᱮᱠᱚ ᱵᱤᱨᱩᱫᱷ ᱮᱫ ᱠᱟᱱᱟ᱾ ᱟᱫᱚ ᱩᱱᱠᱤᱱ ᱡᱟᱦᱟᱸ ᱠᱤᱱ ᱞᱟᱹᱭ ᱠᱮᱜᱼᱟ, ᱚᱱᱟ ᱢᱟ ᱟᱹᱰᱤ ᱡᱳᱨ ᱵᱟᱫᱷᱟ ᱞᱤᱧ ᱵᱩᱡᱷᱟᱹᱣ ᱟᱠᱟᱫ ᱜᱮᱭᱟᱞᱤᱧ᱾ ᱟᱫᱚ ᱩᱱᱠᱤᱱ ᱫᱚ ᱯᱟᱞᱮ ᱵᱟᱹᱠᱤᱱ ᱵᱟᱲᱟᱭ ᱜᱚᱫ ᱟᱠᱟᱫᱼᱟ᱾ ᱩᱱᱠᱤᱱ ᱫᱚ ᱢᱤᱫᱴᱟᱝ, ᱤᱧ ᱢᱟᱧ ᱢᱮᱛᱟ ᱠᱤᱱᱟ, ᱮᱠ ᱱᱚᱢᱵᱚᱨ ᱢᱩᱨᱩᱠ ᱠᱟᱱᱟ ᱠᱤᱱ ᱩᱱᱠᱤᱱ ᱫᱚ᱾ ᱩᱱᱠᱤᱱ ᱫᱚ ᱱᱚᱣᱟ ᱫᱤᱥᱚᱢ ᱫᱩᱱᱤᱭᱟᱹ ᱵᱤᱥᱚᱭ ᱪᱮᱫ ᱦᱚᱸ ᱵᱟᱹᱠᱤᱱ ᱵᱟᱲᱟᱭ ᱟᱠᱟᱫᱼᱟ᱾ ᱩᱱᱠᱤᱱ ᱢᱟᱦᱟᱫᱮᱵ ᱢᱟᱨᱰᱤ ᱛᱟᱹᱠᱤᱱ ᱚᱠᱚᱭ ᱠᱟᱱᱟ ᱠᱤᱱ? ᱩᱱᱠᱤᱱ ᱫᱚ ᱮᱠ ᱱᱚᱢᱵᱚᱨ ᱢᱩᱨᱩᱠ ᱠᱟᱱᱟ ᱠᱤᱱ᱾ ᱠᱷᱟᱹᱞᱤ ᱞᱟᱹᱭ ᱜᱤᱰᱤ ᱠᱤᱱ ᱞᱟᱹᱭ ᱜᱚᱫ ᱠᱟᱜ ᱠᱟᱱᱟ, ᱢᱮᱱᱠᱷᱟᱱ ᱛᱟᱭᱚᱢ ᱢᱟᱲᱟᱝ ᱫᱚ ᱵᱩᱫᱷᱤ ᱵᱤᱪᱟᱹᱨ ᱫᱚ ᱵᱟᱹᱠᱤᱱ ᱵᱤᱪᱟᱹᱨᱮᱜᱼᱟ᱾ ᱟᱫᱚ ᱩᱱᱠᱤᱱ ᱡᱟᱦᱟᱸ ᱠᱤᱱ ᱞᱟᱹᱭ ᱟᱠᱟᱫᱼᱟ ᱟᱵᱚ ᱵᱚᱸᱜᱟ ᱵᱩᱨᱩ ᱵᱤᱥᱚᱭ ᱨᱮ, ᱡᱮ ᱵᱤᱫᱩ ᱪᱟᱸᱫᱟᱱ ᱫᱚ ᱟᱹᱰᱤ ᱠᱤᱱ ᱦᱤᱨᱳ ᱦᱤᱨᱳᱭᱤᱱ ᱠᱟᱱᱟ ᱠᱤᱱ, ᱟᱨ ᱜᱩᱨᱩ ᱜᱚᱢᱠᱮᱭᱟᱜ ᱧᱩᱛᱩᱢ ᱨᱮᱦᱚᱸ ᱵᱟᱠᱲᱮ ᱠᱟᱛᱷᱟ ᱠᱤᱱ ᱞᱟᱹᱭ ᱟᱠᱟᱫᱼᱟ, ᱢᱮᱱᱠᱷᱟᱱ ᱩᱱᱠᱤᱱ ᱫᱚ ᱵᱟᱹᱠᱤᱱ ᱵᱩᱡᱷᱟᱹᱣ ᱫᱟᱲᱮᱭᱟᱜ ᱠᱟᱱᱟ ᱟᱹᱠᱤᱱ ᱫᱚᱠᱤᱱ ᱚᱠᱚᱭ ᱠᱟᱱᱟ ᱟᱨ ᱚᱠᱟ ᱴᱷᱟᱶ ᱨᱮ ᱢᱮᱱᱟᱜ ᱟᱠᱟᱫ ᱠᱤᱱᱟ ᱟᱨ ᱚᱠᱟ ᱨᱤᱱ ᱦᱚᱲ ᱠᱟᱱᱟ ᱠᱤᱱ᱾ ᱩᱱᱠᱤᱱ ᱫᱚ ᱚᱱᱟ ᱵᱟᱹᱠᱤᱱ ᱵᱩᱡᱷᱟᱹᱣ ᱫᱟᱲᱮ ᱟᱠᱟᱫ ᱛᱮ ᱛᱮᱦᱮᱧ ᱱᱚᱣᱟ ᱠᱟᱛᱷᱟ ᱠᱤᱱ ᱟᱹᱠᱤᱱᱟᱜ ᱢᱚᱪᱟ ᱠᱷᱚᱱ ᱠᱤᱱ ᱨᱚᱲ ᱢᱟᱸᱜᱟᱞ ᱟᱠᱟᱫᱼᱟ᱾ ᱟᱫᱚ ᱟᱹᱞᱤᱧ ᱫᱚ ᱟᱹᱰᱤ ᱟᱹᱲᱤᱥ ᱞᱤᱧ ᱵᱩᱡᱷᱟᱹᱣᱮᱫᱼᱟ᱾ ᱩᱱᱠᱤᱱ 3 ᱢᱟᱦᱟ ᱴᱟᱭᱤᱢ ᱞᱮ ᱮᱢᱟ ᱠᱤᱱ ᱠᱟᱱᱟ, 3 ᱢᱟᱦᱟ ᱴᱟᱭᱤᱢ ᱵᱷᱤᱛᱤᱨ ᱨᱮ ᱡᱮᱢᱛᱤ ᱟᱹᱠᱤᱱ ᱱᱚᱣᱟ ᱤᱠᱟᱹ ᱠᱤᱱ ᱠᱷᱚᱡᱚᱜ ᱢᱟ, ᱟᱨ ᱵᱟᱝᱠᱷᱟᱱ ᱟᱞᱮ ᱡᱟᱦᱟᱸ ᱥᱚᱝᱜᱚᱴᱷᱚᱱ ᱢᱮᱱᱟᱜ ᱞᱮᱭᱟ, ᱤᱧ ᱢᱟ ᱛᱮᱦᱮᱧ ᱡᱳᱨ ᱠᱟᱛᱮᱧ ᱢᱮᱱᱮᱜᱼᱟ, ᱩᱱᱤ ᱢᱟᱨᱰᱤ ᱜᱚᱢᱠᱮᱧ ᱢᱮᱛᱟ ᱠᱤᱱ ᱠᱟᱱᱟ, ᱡᱩᱫᱤ 3 ᱢᱟᱦᱟ ᱵᱷᱤᱛᱤᱨ ᱨᱮ ᱤᱠᱟᱹ ᱵᱟᱹᱠᱤᱱ ᱠᱷᱚᱡᱚᱜᱼᱟ, ᱛᱟᱦᱚᱞᱮ ᱛᱟᱭᱚᱢ ᱵᱤᱫᱟᱹᱞ ᱪᱮᱫ ᱦᱩᱭᱩᱜᱼᱟ, ᱚᱱᱟ ᱫᱚ ᱟᱹᱠᱤᱱ ᱜᱮᱠᱤᱱ ᱵᱟᱰᱟᱭ ᱧᱟᱢ ᱫᱟᱲᱮᱭᱟᱜᱼᱟ ᱱᱟᱦᱟᱜ᱾ ᱥᱚᱝᱜᱚᱴᱷᱚᱱ ᱨᱮᱱ ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱮᱫᱟᱜ ᱢᱚᱦᱟᱫᱮᱵ ᱢᱟᱨᱰᱤ ᱫᱚ ᱚᱱᱠᱟᱱ ᱵᱮᱵᱟᱹᱲᱤᱡ ᱠᱟᱛᱷᱟᱭ ᱨᱚᱲᱟ, ᱪᱮᱫᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱩᱢᱵᱽᱲᱩ ᱢᱮᱱᱛᱮᱭ ᱞᱟᱹᱭ ᱟᱠᱟᱱᱟ, ᱪᱮᱫᱟᱜ ᱵᱤᱫᱩ ᱪᱟᱸᱫᱟᱱ ᱛᱟᱹᱠᱤᱱ ᱦᱤᱨᱳ ᱦᱤᱨᱳᱭᱤᱱ ᱢᱮᱱᱛᱮᱭ ᱞᱟᱹᱭᱮᱫ ᱠᱤᱱᱟ᱾ ᱚᱱᱟ ᱠᱷᱟᱹᱛᱤᱨ ᱛᱮ ᱱᱤᱛ ᱫᱚ ᱨᱟᱹᱜᱤ ᱛᱮ ᱦᱚᱲ ᱠᱚ ᱯᱷᱤᱨ ᱯᱷᱤᱨ ᱵᱟᱲᱟᱭ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱢᱚᱦᱟᱫᱮᱵ ᱢᱟᱨᱰᱤ ᱡᱩᱫᱤ ᱱᱤᱭᱟᱹ ᱨᱮᱭᱟᱜ ᱡᱚᱵᱟᱵ ᱵᱟᱭ ᱮᱢ ᱫᱟᱲᱮᱭᱟᱜᱼᱟ, ᱛᱟᱦᱚᱞᱮ ᱦᱟᱯᱮᱱ ᱫᱤᱱ ᱨᱮ ᱩᱱᱤ ᱫᱚ ᱥᱟᱹᱡᱟᱹᱭ ᱨᱮᱭᱟᱜ ᱠᱚ ᱠᱩᱨᱩᱢᱩᱴᱩᱭ ᱜᱮᱭᱟ᱾ ᱜᱤᱫᱽᱨᱟᱹ ᱠᱷᱚᱱᱤᱧ ᱵᱟᱲᱟᱭ ᱟᱠᱟᱫᱼᱟ ᱡᱮ ᱟᱵᱚ ᱥᱟᱱᱛᱟᱲ ᱡᱟᱹᱛᱤ ᱜᱮ ᱛᱚ ᱡᱷᱚᱛᱚ ᱜᱮ ᱟᱵᱚ ᱜᱮ, ᱟᱵᱚ ᱫᱚ ᱦᱩᱭᱩᱜ ᱠᱟᱱᱟ ᱵᱚᱱ ᱥᱟᱨᱱᱟ ᱫᱷᱚᱨᱚᱢ ᱦᱚᱲ ᱠᱟᱱᱟ ᱵᱚᱱ᱾ ᱛᱮ ᱚᱱᱟ ᱞᱮᱠᱟᱛᱮ ᱟᱹᱰᱤᱜᱟᱱ ᱠᱟᱹᱦᱱᱤ ᱦᱚᱸ ᱚᱱᱟ ᱵᱷᱤᱛᱤᱨ ᱨᱮ ᱟᱹᱞᱤᱧ ᱞᱤᱧ ᱵᱟᱲᱟᱭ ᱟᱠᱟᱫ ᱜᱮᱭᱟ ᱡᱮ ᱥᱟᱨᱱᱟ ᱫᱷᱚᱨᱚᱢ ᱫᱚ ᱪᱮᱫ ᱠᱟᱱᱟ, ᱪᱮᱫ ᱫᱚ ᱵᱟᱝᱟ, ᱚᱠᱟ ᱠᱷᱚᱱ ᱥᱟᱨᱱᱟ ᱫᱷᱚᱨᱚᱢ ᱮᱱᱟ ᱵᱚᱱ, ᱚᱱᱟ ᱠᱚᱨᱮᱱᱟᱜ ᱠᱟᱛᱷᱟ ᱞᱤᱧ ᱞᱟᱹᱭ ᱵᱟᱲᱟᱭ ᱜᱮᱭᱟ᱾ ᱛᱚ ᱩᱱᱟᱹᱜ ᱡᱷᱟᱹᱞ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ, ᱪᱮᱫᱟᱜ ᱵᱟᱹᱞᱤᱧ ᱞᱟᱹᱭᱟ ᱱᱤᱛᱚᱜ ᱦᱟᱸᱜ, ᱚᱱᱟ ᱠᱚ ᱞᱟᱹᱭ ᱞᱮᱠᱷᱟᱱ ᱢᱟ ᱟᱹᱰᱤ ᱥᱟᱺᱜᱤᱧᱚᱜᱼᱟ᱾ ᱛᱚ ᱩᱱᱟᱹᱜ ᱵᱟᱝ ᱞᱟᱹᱭ ᱠᱟᱛᱮ, ᱛᱚ ᱵᱤᱫᱩ ᱪᱟᱸᱫᱟᱱ ᱛᱤᱠᱤᱱ ᱫᱚ, ᱱᱩᱠᱤᱱ ᱫᱚ ᱟᱵᱚ ᱥᱟᱱᱛᱟᱲ ᱵᱚᱸᱜᱟ ᱠᱟᱱᱟ ᱠᱤᱱ, ᱟᱨ ᱱᱩᱠᱤᱱᱟᱜ ᱫᱟᱲᱮ ᱛᱮᱜᱮ ᱟᱵᱚᱣᱟᱜ ᱚᱞ ᱪᱤᱠᱤ ᱯᱟᱲᱦᱟᱣ ᱫᱚ᱾ ᱡᱩᱫᱤ ᱱᱚᱣᱟ ᱢᱚᱦᱟᱫᱮᱵ ᱢᱟᱨᱰᱤ ᱛᱟᱹᱠᱤᱱ ᱠᱤᱱ ᱞᱟᱹᱭ ᱟᱠᱟᱫᱼᱟ, ᱛᱟᱦᱚᱞᱮ ᱱᱚᱣᱟ ᱤᱠᱟᱹ ᱠᱤᱱ ᱠᱷᱚᱡᱚᱜ ᱢᱟ, ᱟᱨ ᱡᱩᱫᱤ ᱤᱠᱟᱹ ᱵᱟᱹᱠᱤᱱ ᱦᱟᱛᱟᱣ ᱜᱮᱭᱟ, ᱛᱟᱦᱚᱞᱮ ᱟᱞᱮ ᱥᱟᱢᱮᱞᱟᱭ ᱟᱥᱮᱠᱟ ᱦᱚᱲ ᱩᱱᱤᱭᱟᱜ ᱵᱤᱨᱩᱫᱷ ᱛᱮ ᱵᱟ ᱩᱱᱤᱭᱟᱜ ᱵᱤᱥᱚᱭ ᱛᱮ ᱡᱟᱦᱟᱸ ᱜᱮ ᱢᱤᱫᱴᱟᱝ ᱟᱞᱮ ᱦᱟᱸᱜ ᱪᱮᱫ ᱮ ᱞᱟᱹᱭᱟ, ᱚᱱᱟ ᱫᱚ ᱚᱠᱛᱚᱭ ᱞᱟᱹᱭᱟ᱾ ᱵᱟᱨᱥᱤᱧ ᱯᱮ ᱢᱟᱦᱟ ᱜᱮ ᱥᱚᱢᱚᱭ ᱞᱮ ᱮᱢᱟᱭ ᱠᱟᱱᱟ, ᱚᱱᱟ ᱵᱷᱤᱛᱤᱨ ᱨᱮ ᱤᱠᱟᱹᱭ ᱦᱟᱛᱟᱣ ᱢᱟ, ᱵᱟᱝᱠᱷᱟᱱ ᱫᱚ ᱪᱮᱫ ᱚᱠᱛᱚᱭ ᱞᱟᱹᱭᱟ, ᱟᱞᱮ ᱚᱱᱟ ᱫᱷᱟᱨᱮ ᱛᱮ ᱟᱞᱮ ᱛᱟᱲᱟᱢ ᱨᱮᱜᱮ ᱫᱚᱨᱠᱟᱨ ᱠᱟᱱ ᱛᱟᱞᱮᱭᱟ᱾ ᱱᱚᱣᱟ ᱠᱟᱛᱷᱟ ᱵᱟᱰᱟᱭᱚᱜ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱛᱚ ᱦᱚᱲ ᱜᱮ ᱵᱚᱸᱜᱟ ᱞᱮᱠᱟ ᱠᱚ ᱢᱟᱱᱟᱣᱮ ᱠᱟᱱᱟ᱾ ᱩᱱᱤᱭᱟᱜ ᱡᱟᱦᱟᱸ ᱚᱞ ᱪᱤᱠᱤ ᱛᱮ ᱚᱞ, ᱚᱱᱟ ᱫᱚ ᱥᱟᱱᱟᱢ ᱦᱚᱲ ᱜᱮᱠᱚ ᱯᱟᱲᱦᱟᱣᱮᱫ ᱠᱟᱱᱟ᱾ ᱡᱟᱦᱟᱸ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚ ᱢᱮᱱᱟᱜ, ᱡᱷᱚᱛᱚ ᱯᱚᱱᱚᱛ ᱨᱮᱱ ᱦᱚᱲ ᱜᱮ ᱚᱞ ᱪᱤᱠᱤ ᱠᱚ ᱯᱟᱲᱦᱟᱣᱮᱫ ᱠᱟᱱᱟ, ᱢᱮᱱᱠᱷᱟᱱ ᱱᱚᱝᱠᱟᱱ ᱢᱟᱨᱟᱝ ᱠᱟᱛᱷᱟ ᱫᱚ ᱚᱠᱚᱭ ᱦᱚᱸ ᱵᱟᱝ ᱠᱚ ᱨᱚᱲ ᱥᱚᱫᱚᱨ ᱟᱠᱟᱫᱟ᱾ ᱡᱟᱦᱟᱸ ᱚᱱᱚᱞ ᱵᱚᱸᱜᱟ ᱢᱮᱱᱟᱜ ᱟᱠᱟᱫ ᱠᱤᱱ ᱵᱤᱫᱩ ᱪᱟᱸᱫᱟᱱ, ᱩᱱᱠᱤᱱ ᱦᱚᱸ ᱵᱟᱝᱢᱟ ᱦᱤᱨᱳ ᱦᱤᱨᱳᱭᱤᱱ ᱠᱟᱱᱟ ᱠᱤᱱ, ᱱᱚᱝᱠᱟᱱ ᱵᱮᱵᱟᱹᱲᱤᱡ ᱠᱟᱛᱷᱟᱭ ᱨᱚᱲ ᱥᱚᱫᱚᱨ ᱟᱠᱟᱫᱟ᱾ ᱚᱱᱟᱛᱮ ᱦᱚᱲ ᱫᱚ ᱨᱟᱹᱜᱤ ᱛᱮ ᱟᱨ ᱵᱟᱝ ᱠᱚ ᱥᱟᱢᱵᱲᱟᱜ ᱠᱟᱱᱟ᱾ ᱡᱟᱦᱟᱸ ᱛᱤᱱᱟᱹᱜ ᱥᱟᱱᱛᱟᱲ ᱦᱚᱲ ᱚᱞ ᱪᱤᱠᱤ ᱨᱮᱭᱟᱜ ᱱᱟᱜᱟᱢ ᱠᱚ ᱵᱟᱲᱟᱭᱟ, ᱜᱩᱨᱩ ᱜᱚᱢᱠᱮᱭᱟᱜ ᱱᱟᱜᱟᱢ ᱠᱚ ᱵᱟᱲᱟᱭᱟ, ᱵᱤᱫᱩ ᱪᱟᱸᱫᱟᱱ ᱛᱟᱹᱠᱤᱱᱟᱜ ᱱᱟᱜᱟᱢ ᱠᱚ ᱵᱟᱲᱟᱭᱟ, ᱥᱟᱱᱟᱢ ᱦᱚᱲ ᱜᱮ ᱵᱤᱫᱩ ᱪᱟᱸᱫᱟᱱ ᱛᱟᱹᱠᱤᱱ ᱫᱚ ᱵᱚᱸᱜᱟ ᱢᱮᱱᱛᱮ ᱠᱚ ᱢᱟᱱᱟᱣᱮᱫ ᱠᱤᱱᱟ ᱟᱨ ᱩᱱᱠᱤᱱ ᱫᱚ ᱢᱟᱜᱽ ᱠᱩᱱᱟᱹᱢᱤ ᱨᱮᱠᱚ ᱵᱚᱸᱜᱟ ᱟᱹᱠᱤᱱ ᱠᱟᱱᱟ᱾ ᱚᱱᱚᱞ ᱵᱚᱸᱜᱟ ᱵᱩᱨᱩ ᱢᱚᱦᱟᱫᱮᱵ ᱢᱟᱱᱰᱤ ᱫᱚ ᱵᱟᱝ ᱥᱟᱦᱟᱵ ᱞᱮᱠᱟᱱ ᱠᱟᱛᱷᱟ ᱛᱮᱭ ᱛᱮᱨᱟᱝ ᱟᱠᱟᱫ ᱠᱤᱱᱟ᱾ ᱚᱱᱟ ᱛᱮᱦᱚᱸ ᱦᱚᱲ ᱫᱚ ᱟᱹᱲᱤᱥ ᱫᱚᱠᱚ ᱥᱚᱫᱚᱨᱮᱫ ᱠᱟᱱ ᱜᱮᱭᱟ᱾ ᱩᱱᱤ ᱞᱟᱜᱮ ᱤᱧᱤᱧ ᱱᱮᱦᱚᱨᱚᱜᱼᱟ, ᱠᱟᱹᱯᱤ ᱵᱩᱨᱩ ᱡᱟᱦᱟᱸ ᱢᱮᱱᱟᱜᱼᱟ, ᱜᱩᱨᱩ ᱜᱚᱢᱠᱮ ᱡᱟᱦᱟᱸ ᱵᱚᱸᱜᱟ ᱵᱩᱨᱩ ᱴᱷᱮᱱ ᱚᱸᱰᱮ ᱜᱚᱰ ᱡᱚᱦᱟᱨ ᱱᱮᱦᱚᱨ ᱠᱟᱛᱮᱫ ᱵᱤᱫᱩ ᱪᱟᱸᱫᱟᱱᱟᱜ ᱫᱟᱲᱮ ᱛᱮ ᱚᱸᱰᱮ ᱠᱟᱹᱯᱤ ᱵᱩᱨᱩ ᱨᱮ ᱵᱤᱫᱩ ᱟᱨ ᱪᱟᱸᱫᱟᱱ, ᱩᱱᱤ ᱢᱮᱱᱟ ᱚᱠᱟ ᱞᱮᱠᱟᱱ ᱵᱚᱱ ᱵᱚᱸᱜᱟᱭᱟ, ᱚᱠᱟ ᱞᱮᱠᱟ ᱵᱚᱱ ᱵᱩᱨᱩᱭᱟ, ᱚᱠᱟ ᱞᱮᱠᱟᱱ ᱠᱷᱚᱸᱰ, ᱩᱱᱤ ᱞᱟᱜᱮ ᱠᱟᱹᱯᱤ ᱵᱩᱨᱩ ᱨᱮ ᱥᱮᱱ ᱠᱟᱛᱮᱫ ᱚᱸᱰᱮ ᱤᱠᱟᱹᱭ ᱠᱷᱚᱡᱚᱜ ᱢᱟ ᱟᱨ ᱚᱸᱰᱮᱱᱟᱜ ᱡᱚᱛᱚ ᱪᱮᱫ ᱠᱟᱛᱮ ᱦᱤᱡᱩᱜᱼᱟ᱾ ᱟᱨ ᱡᱩᱫᱤ ᱠᱟᱹᱯᱤ ᱵᱩᱨᱩ ᱚᱸᱰᱮ ᱟᱨ ᱚᱠᱟ ᱠᱚᱨᱮ ᱠᱚ ᱵᱚᱸᱜᱟ ᱵᱩᱨᱩᱭᱮᱫᱼᱟ ᱵᱤᱫᱩ ᱪᱟᱸᱫᱟᱱ, ᱚᱸᱰᱮ ᱠᱚᱨᱮ ᱥᱮᱴᱮᱨᱚᱜ ᱢᱟ᱾ ᱟᱨ ᱵᱟᱭ ᱟᱞᱮ ᱰᱤᱜᱽᱨᱤ ᱯᱟᱹᱦᱤ ᱨᱮᱦᱚᱸ ᱥᱮᱴᱮᱨᱚᱜ ᱢᱟ᱾ ᱱᱚᱰᱮ ᱫᱚ ᱢᱟᱱᱮ ᱫᱤᱱᱟᱹᱢ ᱜᱮ ᱥᱮᱛᱟᱜ ᱥᱤᱸᱜᱟᱹᱲ ᱱᱚᱰᱮ ᱵᱤᱫᱩ ᱪᱟᱸᱫᱟᱱ ᱞᱮ ᱵᱚᱸᱜᱟ ᱵᱩᱨᱩᱣᱟᱫ ᱠᱟᱱᱟ᱾ ᱟᱨ ᱡᱩᱫᱤ ᱵᱟᱭ ᱩᱨᱩᱢ ᱟᱠᱟᱫᱼᱟ ᱟᱨ ᱵᱟᱭ ᱴᱷᱤᱠᱟᱹ ᱟᱠᱟᱫ ᱠᱟᱱᱟ, ᱟᱞᱮ ᱰᱤᱜᱽᱨᱤ ᱯᱟᱹᱦᱤ ᱟᱢ ᱱᱚᱰᱮ ᱵᱨᱟᱧᱪ ᱟᱥᱮᱠᱟ ᱟᱨ ᱱᱚᱣᱟ ᱟᱥᱲᱟ ᱛᱮ ᱦᱤᱡᱩᱜ ᱢᱟ ᱟᱨ ᱵᱤᱫᱩ ᱪᱟᱸᱫᱟᱱ ᱵᱚᱸᱜᱟ᱾ ᱵᱤᱨᱩᱫᱷ ᱥᱚᱫᱚᱨ ᱨᱮ ᱟᱥᱮᱠᱟ ᱥᱚᱝᱜᱚᱴᱷᱚᱱ ᱨᱮᱱ ᱟᱹᱜᱩᱣᱟᱹᱱ ᱠᱚᱜᱮ ᱱᱤᱛ ᱠᱚ ᱢᱟᱲᱟᱝ ᱟᱠᱟᱱᱟ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱥᱮᱠᱟ ᱥᱚᱝᱜᱚᱴᱷᱚᱱ ᱮ ᱛᱮᱭᱟᱨ ᱞᱮᱫ ᱛᱟᱦᱮᱸᱫ ᱟᱨ ᱚᱱᱟ ᱥᱚᱝᱜᱚᱴᱷᱚᱱ ᱨᱮ ᱱᱤᱛ ᱦᱚᱸ ᱡᱟᱦᱟᱸᱭ ᱠᱚ ᱡᱚᱯᱲᱟᱣ ᱟᱠᱟᱱ ᱟᱨ ᱡᱟᱦᱟᱸᱭ ᱠᱚ ᱢᱚᱦᱟᱫᱮᱵ ᱢᱟᱱᱰᱤᱭᱟᱜ ᱠᱟᱛᱷᱟ ᱠᱚ ᱟᱸᱡᱚᱢ ᱟᱠᱟᱫ, ᱥᱟᱱᱟᱢ ᱦᱚᱲ ᱜᱮ ᱩᱱᱤᱭᱟᱜ ᱵᱤᱨᱩᱫᱷ ᱠᱚ ᱥᱚᱫᱚᱨᱮᱫ ᱠᱟᱱᱟ᱾ ᱟᱨ ᱚᱱᱟ ᱠᱟᱛᱷᱟ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱛᱮ ᱡᱷᱚᱛᱚ ᱦᱚᱲ ᱜᱮ ᱪᱮᱫ ᱠᱟᱛᱷᱟ ᱧᱟᱢ ᱠᱟᱛᱮ ᱩᱱᱤ ᱱᱚᱝᱠᱟᱱ ᱠᱟᱛᱷᱟᱭ ᱨᱚᱲ ᱥᱚᱫᱚᱨ ᱠᱮᱫᱟ, ᱚᱱᱟ ᱜᱮᱠᱚ ᱯᱟᱸᱡᱟᱭᱮᱫ ᱠᱟᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱨᱟᱯᱟᱪᱟᱜ ᱨᱮᱱᱟᱜ ᱢᱩᱪᱟᱹᱫ ᱱᱚᱰᱮ ᱜᱮ ᱵᱟᱝ ᱠᱟᱱᱟ᱾ ᱢᱮᱱᱫᱚ ᱱᱚᱣᱟ ᱨᱟᱯᱟᱪᱟᱜ ᱟᱭᱢᱟ ᱫᱤᱱ ᱠᱷᱚᱱᱟᱜ ᱜᱮ ᱢᱮᱱᱟᱜ ᱟᱠᱟᱫᱟ᱾ ᱯᱳᱭᱞᱳ ᱛᱚ ᱢᱤᱫᱴᱟᱝ ᱫᱷᱚᱨᱚᱢ ᱨᱮᱱᱟᱜ ᱨᱟᱯᱟᱪᱟᱜ ᱢᱮᱱᱟᱜ ᱟᱠᱟᱫ ᱜᱮᱭᱟ, ᱥᱟᱹᱨᱤ ᱫᱷᱚᱨᱚᱢ ᱟᱨ ᱥᱟᱨᱱᱟ ᱫᱷᱚᱨᱚᱢ᱾ ᱱᱚᱣᱟ ᱨᱟᱯᱟᱪᱟᱜ ᱴᱷᱤᱠ ᱡᱟᱦᱟᱸ ᱞᱮᱠᱟ ᱢᱮᱱᱟᱜ ᱟᱠᱟᱫᱟ, ᱴᱷᱤᱠ ᱚᱱᱠᱟ ᱜᱮ ᱵᱤᱸᱫᱩ ᱪᱟᱸᱫᱟᱱ ᱵᱚᱸᱜᱟ ᱵᱩᱨᱩ ᱵᱟᱵᱚᱫ ᱛᱮᱦᱚᱸ ᱢᱤᱫᱴᱟᱝ ᱨᱟᱯᱟᱪᱟᱜ ᱢᱮᱱᱟᱜ ᱟᱠᱟᱫᱟ, ᱡᱮ ᱵᱤᱸᱫᱩ ᱪᱟᱸᱫᱟᱱ ᱵᱚᱸᱜᱟ ᱵᱩᱨᱩ ᱚᱠᱚᱭ ᱠᱚᱣᱟᱜ ᱢᱮᱱ ᱫᱚ ᱥᱟᱱᱛᱟᱲ ᱨᱮᱱ ᱠᱟᱱᱟ ᱠᱤᱱ, ᱚᱠᱚᱭ ᱠᱚᱣᱟᱜ ᱢᱮᱱ ᱫᱚ ᱡᱮ ᱵᱟᱝ, ᱱᱩᱠᱤᱱ ᱫᱚ ᱵᱟᱨᱭᱟ ᱠᱮᱨᱮᱠᱴᱟᱨ ᱠᱟᱱᱟ ᱠᱤᱱ ᱥᱮ ᱢᱤᱫᱴᱟᱝ ᱜᱟᱭᱟᱱ ᱨᱮᱱ ᱪᱩᱨᱤᱛ ᱠᱟᱱᱟ ᱠᱤᱱ᱾ ᱴᱷᱤᱠ ᱚᱱᱠᱟ ᱜᱮ ᱟᱨᱦᱚᱸ ᱢᱤᱫᱴᱟᱝ ᱨᱟᱯᱟᱪᱟᱜ, ᱡᱟᱦᱟᱸ ᱨᱮ ᱢᱚᱦᱟᱫᱮᱵ ᱢᱟᱱᱰᱤ ᱢᱮᱱ ᱟᱠᱟᱫᱼᱟᱭ ᱡᱮ ᱵᱟᱝᱢᱟ ᱚᱞ ᱜᱩᱨᱩ ᱫᱚ ᱠᱩᱢᱵᱽᱲᱩ ᱜᱩᱨᱩ ᱠᱟᱱᱟᱭ᱾ ᱟᱨ ᱢᱤᱫᱴᱟᱝ ᱠᱟᱛᱷᱟ ᱱᱚᱰᱮ ᱡᱟᱦᱟᱸ ᱩᱱᱠᱩ ᱦᱚᱲ ᱠᱚ ᱵᱤᱨᱳᱫᱷ ᱟᱠᱟᱫ, ᱢᱮᱱᱫᱚ ᱮᱥᱮᱠᱟ ᱯᱟᱦᱴᱟ ᱥᱮᱫ ᱠᱷᱚᱱ ᱡᱟᱦᱟᱸᱭ ᱠᱚ ᱢᱮᱢᱮᱱ ᱠᱟᱱ ᱡᱮ ᱱᱚᱣᱟ ᱠᱟᱛᱷᱟ ᱢᱮᱱ ᱠᱷᱟᱹᱛᱤᱨ ᱤᱠᱟᱹᱭ ᱠᱷᱚᱡᱚᱜᱚᱜ ᱢᱟ ᱢᱚᱦᱟᱫᱮᱵ ᱢᱟᱱᱰᱤ᱾ ᱢᱮᱱᱠᱷᱟᱱ ᱢᱚᱦᱟᱫᱮᱵ ᱢᱟᱱᱰᱤ ᱚᱱᱟ ᱞᱟᱹᱜᱤᱫ ᱛᱮ 3 ᱢᱟᱦᱟ ᱨᱮᱱᱟᱜ ᱚᱠᱛᱚ ᱠᱚ ᱮᱢ ᱠᱟᱣᱫᱮᱭᱟ᱾ ᱚᱱᱟ 3 ᱢᱟᱦᱟ ᱵᱷᱤᱛᱤᱨ ᱨᱮ ᱠᱤ ᱢᱚᱦᱟᱫᱮᱵ ᱢᱟᱱᱰᱤ ᱤᱠᱟᱹᱭ ᱠᱷᱚᱡᱚᱜᱼᱟ? ᱯᱟᱞᱮᱱ ᱵᱟᱭ ᱠᱷᱚᱡᱚᱜᱚᱜᱼᱟ᱾ ᱪᱮᱫᱟᱜ ᱵᱟᱭ ᱠᱷᱚᱡᱚᱜᱚᱜᱼᱟ? ᱩᱱᱤ ᱥᱟᱞᱟᱜ ᱯᱷᱳᱱ ᱠᱚᱞ ᱛᱮ ᱨᱚᱯᱚᱲ ᱦᱩᱭ ᱞᱮᱱ ᱛᱟᱦᱮᱸᱫ᱾ ᱚᱱᱟ ᱯᱷᱳᱱ ᱠᱚᱞ ᱨᱮ ᱩᱱᱤ ᱢᱮᱱ ᱟᱠᱟᱫᱟᱭ ᱡᱮ ᱵᱟᱝᱢᱟ ᱩᱱᱤ ᱤᱠᱟᱹ ᱵᱟᱭ ᱠᱷᱚᱡᱚᱜᱚᱜᱼᱟ, ᱵᱚᱨᱚᱱ ᱩᱱᱠᱩ ᱴᱷᱮᱱ ᱟᱨᱦᱚᱸ ᱠᱤᱪᱷᱩ ᱠᱩᱠᱞᱤ ᱫᱚᱦᱚ ᱦᱚᱴᱚ ᱟᱠᱟᱫᱟᱭ ᱢᱚᱦᱟᱫᱮᱵ ᱢᱟᱱᱰᱤ᱾ ᱱᱚᱝᱠᱟᱱᱟᱜ ᱜᱮ ᱢᱤᱫᱴᱟᱝ ᱯᱷᱳᱱ ᱠᱚᱞ ᱨᱮᱠᱚᱨᱰ ᱟᱞᱮ ᱴᱷᱮᱱ ᱢᱮᱱᱟᱜ ᱟᱠᱟᱫᱟ, ᱢᱮᱱᱫᱚ ᱨᱚᱯᱚᱲ ᱦᱩᱭ ᱞᱮᱱ ᱛᱟᱦᱮᱸᱫ ᱢᱚᱦᱟᱫᱮᱵ ᱢᱟᱱᱰᱤ ᱥᱟᱞᱟᱜ, ᱡᱟᱦᱟᱸᱭ ᱫᱚ ᱟᱭᱟᱜ ᱩᱯᱨᱩᱢ ᱴᱨᱟᱠ ᱰᱨᱟᱭᱵᱷᱟᱨ ᱢᱮᱱᱛᱮ ᱮᱢ ᱛᱟᱭᱟᱭ ᱥᱳᱥᱟᱞ ᱢᱤᱰᱤᱭᱟ ᱨᱮ᱾ ᱯᱟᱞᱮᱱ ᱛᱤᱦᱤᱧ ᱞᱮᱠᱟᱱ ᱫᱤᱱ ᱨᱮᱫᱚ ᱟᱭᱢᱟ ᱦᱚᱲ ᱴᱷᱮᱱ ᱜᱮ ᱱᱚᱣᱟ ᱧᱩᱛᱩᱢ ᱟᱸᱡᱚᱢ ᱟᱠᱟᱫᱟ ᱠᱚ ᱥᱮᱠᱚ ᱟᱸᱡᱚᱢᱮᱫ ᱜᱮᱭᱟ᱾ ᱮᱱᱛᱮ ᱠᱷᱟᱱ ᱢᱚᱦᱟᱫᱮᱵ ᱢᱟᱱᱰᱤ ᱪᱮᱫ ᱮ ᱨᱚᱲ ᱟᱠᱟᱫᱟᱭ ᱯᱷᱳᱱ ᱠᱚᱞ ᱨᱮ, ᱪᱚᱞᱚ ᱵᱚᱱ ᱟᱸᱡᱚᱢ ᱞᱮᱜᱮ᱾ ᱡᱚᱦᱟᱨ ᱜᱮ ᱢᱚᱦᱟᱫᱮᱵ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱜᱚᱢᱠᱮ, ᱟᱢᱟᱜ ᱡᱟᱦᱟᱸ ᱯᱷᱮᱥᱵᱩᱠ ᱨᱮ ᱢᱤᱫᱴᱟᱝ ᱠᱚᱢᱮᱱᱴ ᱛᱟᱦᱮᱸ ᱠᱟᱱᱟ ᱡᱮ ᱵᱟᱝᱢᱟ ᱜᱩᱨᱩ ᱜᱚᱢᱠᱮ ᱫᱚ ᱠᱩᱢᱵᱽᱲᱩ ᱜᱩᱨᱩ ᱠᱟᱱᱟᱭ ᱢᱮᱱᱛᱮ, ᱚᱱᱟ ᱵᱟᱵᱚᱛ ᱛᱮ ᱱᱤᱛ ᱪᱟᱹᱲᱤᱭᱟᱹ ᱠᱚ ᱦᱩᱞᱟᱹ ᱪᱟᱢᱠᱟᱣ ᱠᱟᱱᱟ ᱮᱵᱚᱝ ᱱᱚᱣᱟ ᱵᱟᱵᱚᱛ ᱛᱮ ᱟᱢᱟᱜ ᱯᱩᱛᱞᱟᱹ ᱦᱚᱸᱠᱚ ᱟᱛᱟᱨ ᱟᱠᱟᱫ ᱛᱟᱢᱟ, ᱮᱥᱮᱠᱟ ᱯᱟᱦᱴᱟ ᱠᱷᱚᱱ ᱵᱤᱨᱩᱫᱷ ᱦᱚᱸᱠᱚ ᱥᱚᱫᱚᱨ ᱟᱠᱟᱫᱟ᱾ ᱱᱚᱣᱟ ᱵᱟᱵᱚᱛ ᱛᱮ ᱟᱢ ᱪᱮᱫ ᱮᱢ ᱢᱮᱱ? ᱟᱪᱪᱷᱟ, ᱚᱱᱟ ᱠᱳᱱᱳ ᱜᱩᱨᱩᱣᱟᱜ ᱧᱩᱛᱩᱢ ᱚᱞ ᱢᱮᱱᱟᱜᱼᱟ? ᱚᱞ ᱜᱩᱨᱩᱣᱟᱜ ᱧᱩᱛᱩᱢ ᱚᱞ ᱢᱮᱱᱟᱜᱼᱟ ᱠᱤ ᱚᱱᱟᱨᱮ? ᱟᱢᱟᱜ ᱡᱟᱦᱟᱸ ᱠᱚᱢᱮᱱᱴ? ᱦᱮᱸ, ᱠᱚᱢᱮᱱᱴ ᱨᱮ᱾ ᱦᱮᱸ, ᱚᱸᱰᱮ ᱟᱢᱟᱜ ᱠᱚᱢᱮᱱᱴ ᱨᱮ ᱚᱞ ᱢᱮᱱᱟᱜᱼᱟ ᱡᱮ ᱡᱟᱦᱟᱸᱭ ᱜᱩᱨᱩ ᱟᱨᱠᱤ ᱪᱤᱠᱤ ᱦᱚᱲᱟᱜ ᱮ ᱠᱩᱢᱵᱽᱲᱩ ᱠᱟᱫᱟ, ᱛᱚ ᱚᱱᱟ ᱞᱮᱠᱟᱨᱮ ᱡᱟᱦᱟᱸ ᱤᱝᱜᱤᱛ ᱢᱮᱱᱟᱜ ᱟᱠᱟᱫᱟ ᱡᱮ ᱵᱟᱝᱢᱟ ᱚᱱᱟ ᱫᱚ ᱜᱩᱨᱩ ᱜᱚᱢᱠᱮ ᱥᱮᱫ ᱜᱮ ᱪᱟᱞᱟᱜ ᱠᱟᱱᱟ᱾ ᱩᱱᱠᱩ ᱜᱩᱨᱩ ᱢᱟ ᱢᱤᱫ ᱟᱢᱫᱟ ᱢᱮᱱᱟᱜ ᱠᱚ ᱫᱚ, ᱟᱫᱚ ᱚᱠᱚᱭᱴᱟᱜ ᱜᱩᱨᱩ ᱧᱩᱛᱩᱢ ᱠᱟᱛᱮ ᱛᱟᱠᱚ ᱵᱷᱟᱹᱜᱤ ᱴᱷᱤᱠ, ᱪᱤᱠᱤ ᱜᱩᱨᱩ ᱢᱟ ᱩᱱᱠᱩ ᱢᱟ ᱟᱹᱰᱤ ᱟᱢᱫᱟ ᱢᱮᱱᱟᱜ ᱠᱚ ᱛᱟᱠᱚᱣᱟ᱾ ᱧᱮᱞ ᱠᱚᱢ ᱥᱮ, ᱟᱨ ᱢᱤᱫ ᱜᱮ ᱡᱚᱛᱚ ᱚᱞ ᱛᱟᱠᱚ ᱩᱱᱠᱩᱣᱟᱜ ᱫᱚ᱾ ᱪᱮᱫ ᱞᱮᱠᱟ ᱠᱟᱹᱴᱤᱡ ᱞᱟᱹᱭ ᱢᱮ᱾ ᱚᱱᱟ ᱠᱚ ᱯᱨᱚᱢᱟᱱ ᱠᱚᱫᱚᱧ ᱫᱚᱦᱚ ᱦᱚᱴᱚ ᱠᱟᱫᱟ ᱚᱲᱟᱜ ᱨᱮ ᱛᱚ, ᱟᱨ ᱱᱤᱛ ᱠᱟᱹᱢᱤ ᱦᱮᱡ ᱠᱟᱱᱟ᱾ ᱩᱱᱠᱩ ᱨᱮ ᱟᱹᱰᱤ ᱟᱢᱫᱟ ᱜᱩᱨᱩ ᱢᱮᱱᱟᱜ ᱠᱚ ᱛᱟᱠᱚᱣᱟ, ᱮᱢᱚᱱ ᱠᱤ ᱫᱷᱚᱨᱚᱢ ᱜᱩᱨᱩ ᱵᱚᱫᱽᱱᱚ ᱴᱤᱜᱜᱟ ᱦᱚᱸ ᱢᱮᱱᱟᱭ ᱛᱟᱠᱚᱣᱟ ᱩᱱᱠᱩ ᱨᱮᱱ᱾ ᱟᱵᱟᱨ ᱱᱩᱭ ᱢᱤᱫᱴᱮᱡ ᱡᱤᱭᱟᱹᱲ ᱵᱚᱸᱜᱟ ᱩᱱᱠᱩ ᱨᱮᱱ ᱜᱩᱨᱩ ᱦᱚᱸ ᱢᱮᱱᱟᱭ ᱛᱟᱠᱚᱣᱟ᱾ ᱦᱮᱸ ᱥᱮ? ᱟᱫᱚ ᱤᱧ ᱫᱚ ᱩᱱᱠᱩ ᱫᱚ ᱟᱠᱚᱨᱮᱱ ᱡᱷᱚᱛᱚ ᱜᱩᱨᱩᱣᱟᱜ ᱧᱩᱛᱩᱢ ᱛᱤᱧ ᱮᱢ ᱟᱠᱟᱫᱟ ᱤᱧ ᱫᱚ᱾ ᱵᱩᱡᱽ ᱠᱮᱫᱟᱢ ᱥᱮ? ᱦᱮᱸ, ᱦᱮᱸ, ᱦᱮᱸ᱾ ᱠᱤᱱᱛᱩ ᱮᱱ ᱨᱮᱦᱚᱸ ᱟᱫᱚ ᱩᱱᱠᱩ ᱡᱟᱦᱟᱸ ᱠᱚ ᱵᱟᱪᱷᱟᱣ ᱦᱟᱛᱟᱣ ᱠᱟᱫᱟ ᱡᱮ ᱵᱟᱝᱢᱟ ᱜᱩᱨᱩ ᱜᱚᱢᱠᱮ ᱵᱟᱵᱚᱫ ᱛᱮ ᱱᱚᱝᱠᱟ ᱢᱮᱱ ᱫᱚ ᱟᱢᱟᱜ ᱩᱪᱤᱛ ᱵᱟᱝ ᱦᱩᱭ ᱟᱠᱟᱱ ᱛᱟᱢᱟ, ᱚᱱᱟ ᱵᱟᱵᱚᱫ ᱛᱮ ᱤᱠᱟᱹ ᱠᱷᱚᱡᱽ ᱢᱮ, ᱱᱚᱝᱠᱟ ᱟᱨᱠᱤ ᱩᱱᱠᱩ ᱠᱚ ᱠᱷᱚᱡᱽ ᱠᱟᱱᱟ ᱥᱮ ᱠᱚ ᱞᱟᱹᱭ ᱟᱠᱟᱫᱼᱟ᱾ ᱤᱧ ᱫᱚ ᱤᱠᱟᱹ ᱫᱚ ᱵᱟᱹᱧ ᱠᱷᱚᱡᱟ ᱩᱱᱠᱩ ᱴᱷᱮᱡ ᱫᱚ᱾ ᱟᱠᱚ ᱠᱚ ᱵᱟᱪᱷᱟᱣ ᱢᱟᱠᱚ, ᱟᱠᱚ ᱠᱚ ᱧᱮᱞ ᱢᱟᱠᱚ, ᱟᱠᱚ ᱠᱚ ᱛᱩᱞᱟᱹ ᱡᱚᱠᱷᱟᱭ ᱢᱟᱠᱚ, ᱦᱮᱸ ᱥᱮ? ᱟᱠᱚ ᱛᱮᱜᱮ ᱠᱚ ᱡᱚᱠᱷᱟᱭ ᱢᱟ᱾ ᱤᱧᱟᱹᱜ ᱠᱟᱛᱷᱟ ᱦᱩᱭᱩᱜ ᱠᱟᱱᱟ ᱪᱮᱫ, ᱟᱢᱟᱝ ᱨᱚᱲ, ᱟᱢᱟᱝ ᱮᱱᱮᱡ, ᱟᱢᱟᱝ ᱥᱮᱨᱮᱧ, ᱟᱢᱟᱝ ᱵᱚᱸᱜᱟ ᱵᱩᱨᱩ, ᱟᱢᱟᱝ ᱞᱟᱹᱭ ᱞᱟᱠᱪᱟᱨ ᱪᱤᱞᱤ ᱥᱟᱞᱟᱜ ᱵᱟᱝ ᱢᱮᱥᱟᱜ ᱛᱟᱢᱟ, ᱛᱟᱦᱞᱮ ᱟᱢᱟᱝ ᱟᱠᱷᱚᱨ ᱪᱮᱫᱟᱜ ᱢᱮᱥᱟᱜ ᱛᱟᱢᱟ ᱵᱟᱹᱵᱩ? ᱮᱴᱟᱜ ᱚᱞ ᱜᱩᱨᱩ ᱠᱚ ᱥᱟᱞᱟᱜ? ᱟᱠᱷᱚᱨ ᱫᱚ ᱚᱠᱚᱭ ᱥᱟᱞᱟᱜ ᱢᱮᱥᱟᱜ ᱠᱟᱱᱛᱮ? ᱨᱳᱢᱟᱱ ᱟᱠᱷᱚᱨ ᱥᱟᱞᱟᱜ ᱢᱮᱥᱟᱜ ᱠᱟᱱᱟ᱾ ᱪᱮᱫ ᱞᱮᱠᱟᱨᱮᱢ ᱢᱮᱱᱫᱟ ᱡᱮ ᱨᱳᱢᱟᱱ ᱟᱠᱷᱚᱨ ᱥᱟᱞᱟᱜ ᱢᱮᱥᱟᱜ ᱠᱟᱱᱟ? ᱧᱮᱞ ᱢᱮ, ᱢᱤᱫᱴᱟᱝ ᱚᱞ ᱪᱤᱠᱤ ᱚᱞ ᱫᱚᱦᱚᱭ ᱢᱮ, ᱟᱨ ᱢᱤᱫᱴᱟᱝ ᱚᱱᱚᱞ ᱤᱭᱟᱹ ᱪᱤᱠᱤ ᱢᱤᱫᱴᱟᱝ ᱫᱚᱦᱚᱭ ᱢᱮ, ᱟᱨ ᱢᱤᱫᱴᱟᱝ ᱢᱩᱡ ᱫᱟᱸᱫᱮᱨ ᱟᱸᱠ ᱫᱚᱦᱚᱭ ᱢᱮ, ᱦᱮᱸ ᱥᱮ? ᱟᱨ ᱢᱤᱫᱴᱟᱝ ᱨᱳᱢᱟᱱ ᱟᱠᱷᱚᱨ ᱫᱚᱦᱚᱭ ᱢᱮ, ᱢᱤᱫᱴᱟᱝ ᱵᱟᱝᱞᱟ ᱟᱠᱷᱚᱨ ᱫᱚᱦᱚᱭ ᱢᱮ᱾ ᱧᱮᱞ ᱢᱮ, ᱚᱞ ᱪᱤᱠᱤ ᱚᱞ ᱟᱨ ᱚᱱᱚᱞ ᱚᱞ ᱟᱨ ᱱᱚᱣᱟ ᱨᱳᱢᱟᱱ ᱚᱞ, ᱪᱷᱳᱴᱳ ᱦᱟᱛᱮᱨ ᱞᱮᱠᱷᱟ, ᱤᱝᱨᱮᱡᱤ ᱡᱟᱦᱟᱸ ᱚᱞ ᱠᱚ ᱢᱮᱛᱟᱜ ᱠᱟᱱᱟ ᱪᱷᱳᱴᱳ ᱦᱟᱛᱮᱨ ᱞᱮᱠᱷᱟ, ᱚᱱᱟ ᱥᱟᱢᱟᱝ ᱢᱮ, ᱚᱱᱟ ᱧᱮᱞ ᱢᱮ, ᱫᱩᱲᱩᱵ ᱢᱮ᱾ ᱟᱨ ᱱᱚᱣᱟ ᱨᱮᱭᱟᱜ ᱢᱤᱫᱴᱟᱝ ᱟᱠᱷᱚᱨ ᱩᱞᱴᱟᱹᱭ ᱢᱮ᱾ ᱟᱨ ᱦᱟᱱᱟ ᱨᱮ ᱚᱞ ᱢᱤᱫᱴᱟᱝ ᱥᱚᱡᱷᱮ ᱛᱮ ᱫᱚᱦᱚᱭ ᱢᱮ, ᱱᱚᱣᱟ ᱨᱮ ᱢᱤᱫᱴᱟᱝ ᱜᱤᱛᱤᱡ ᱛᱮ ᱫᱚᱦᱚᱭ ᱢᱮ᱾ ᱧᱮᱞ ᱢᱮ, ᱛᱩᱞᱟᱹ ᱡᱚᱠᱷᱟ ᱠᱟᱛᱮ ᱧᱮᱞ ᱢᱮ, ᱚᱱᱟ ᱨᱮᱭᱟᱜ ᱢᱟᱱᱮ ᱩᱞᱴᱟᱹ ᱠᱚ ᱮᱢ ᱠᱟᱫᱟ ᱠᱚ, ᱢᱟᱱᱮ ᱦᱚᱲ ᱩᱞᱴᱟᱹ ᱛᱮᱠᱚ ᱵᱩᱡᱷᱟᱹᱣ ᱟᱠᱟᱫ ᱠᱚᱣᱟ ᱠᱚ᱾ ᱟᱨ ᱛᱟᱦᱞᱮ ᱱᱚᱰᱮ ᱠᱚ ᱞᱟᱹᱭ ᱫᱚ ᱥᱮ ᱵᱟᱰᱟᱭᱚᱜ ᱫᱚ ᱡᱮ ᱚᱱᱟ ᱫᱚ ᱫᱷᱟᱹᱨᱛᱤ ᱨᱮᱱᱟᱜ ᱟᱭᱢᱟ ᱠᱤᱪᱷᱩ ᱪᱤᱛᱟᱹᱨ ᱠᱷᱚᱱ ᱦᱟᱛᱟᱣ ᱟᱠᱟᱱᱟ, ᱚᱱᱟ ᱠᱚ ᱪᱤᱛᱟᱹᱨ ᱫᱚ? ᱟᱪᱪᱷᱟ ᱵᱟᱹᱵᱩ, ᱟᱵᱚ ᱫᱚ ᱚᱞᱚᱜ ᱯᱟᱲᱦᱟᱜ ᱵᱚᱱ ᱥᱮᱬᱟ ᱟᱠᱟᱫᱟ ᱪᱮᱫ ᱞᱟᱹᱜᱤᱫ ᱛᱮ? ᱟᱵᱚ ᱫᱚ ᱵᱮᱸᱜᱮᱫ ᱢᱟᱨᱥᱟᱞ ᱞᱟᱹᱜᱤᱫ ᱛᱮᱵᱚᱱ ᱚᱞᱚᱜ ᱯᱟᱲᱦᱟᱜ ᱵᱚᱱ ᱪᱮᱫ ᱟᱠᱟᱫᱟ ᱵᱚᱱ᱾ ᱮᱠᱟᱞ᱾ ᱦᱮᱸ ᱥᱮ ᱵᱟᱝ? ᱛᱟᱦᱞᱮ ᱟᱵᱚ ᱠᱤ ᱢᱟᱱᱮ ᱱᱚᱣᱟ ᱧᱩᱛ ᱞᱟᱹᱜᱤᱫ ᱛᱮᱫᱚ ᱵᱟᱵᱚᱱ ᱚᱞᱚᱜ ᱯᱟᱲᱦᱟᱣ ᱠᱟᱱᱟ᱾ ᱵᱟᱝ, ᱵᱟᱝ᱾ ᱟᱨ ᱟᱵᱚ ᱡᱚᱛᱚ ᱠᱤᱪᱷᱩ ᱥᱟᱹᱨᱤᱭᱟᱜ ᱵᱚᱱ ᱯᱟᱸᱡᱟᱭᱮᱫᱟ, ᱥᱚᱛᱛᱚ ᱡᱤᱱᱤᱥ ᱵᱚᱱ ᱯᱟᱸᱡᱟᱭᱮᱫᱟ, ᱮᱢᱚᱱᱠᱤ ᱵᱤᱜᱽᱜᱟᱱ ᱦᱚᱸᱠᱚ ᱪᱷᱩᱴᱟᱹᱣ ᱠᱟᱱᱟ ᱥᱟᱹᱨᱤ ᱯᱟᱸᱡᱟ ᱛᱮ᱾ ᱦᱮᱸ ᱥᱮ? ᱛᱚ ᱡᱚᱠᱷᱚᱱ ᱥᱚᱛᱛᱚ ᱵᱚᱱ ᱯᱟᱸᱡᱟᱭᱮᱫᱟ, ᱛᱟᱦᱞᱮ ᱟᱵᱚᱣᱟᱜ ᱱᱚᱣᱟ ᱠᱚ ᱡᱤᱱᱤᱥ ᱪᱮᱫᱟᱜ ᱵᱚᱱ ᱵᱟᱵᱚᱱ ᱯᱟᱸᱡᱟᱭ ᱛᱟᱵᱚᱱᱟ? ᱵᱚᱸᱜᱟ ᱵᱩᱨᱩ ᱠᱚ ᱮᱦᱚᱵ ᱠᱟᱛᱮ, ᱥᱮᱨᱮᱧ ᱤᱭᱟᱹ ᱠᱚ ᱮᱦᱚᱵ ᱠᱟᱛᱮ, ᱚᱞ ᱟᱠᱷᱚᱨ ᱠᱚ ᱮᱦᱚᱵ ᱠᱟᱛᱮ, ᱥᱟᱱᱟᱢ ᱡᱤᱱᱤᱥ ᱪᱮᱫᱟᱜ ᱟᱵᱚ ᱥᱟᱹᱨᱤᱭᱟᱜ ᱵᱟᱵᱚᱱ ᱯᱟᱸᱡᱟᱭ ᱛᱟᱵᱚᱱᱟ ᱟᱵᱚᱣᱟᱜ? ᱥᱮ ᱟᱵᱚᱣᱟᱜ ᱥᱟᱹᱨᱤ ᱯᱟᱸᱡᱟ ᱨᱮᱭᱟᱜ ᱦᱚᱠ ᱵᱟᱹᱱᱩᱜ ᱛᱟᱵᱚᱱᱟ? ᱮᱠᱟᱞ ᱢᱮᱱᱟᱜᱼᱟ᱾ ᱚᱱᱟ ᱜᱮᱵᱚᱱ ᱵᱟᱛᱟᱣ ᱤᱫᱤᱭᱟ᱾ ᱟᱵᱚ ᱫᱚ ᱢᱟᱱᱮ ᱢᱚᱪᱟ ᱵᱚᱱᱫᱚ ᱠᱟᱛᱮ ᱵᱚᱱ ᱟᱸᱡᱚᱢ ᱤᱫᱤᱭᱟ᱾ ᱱᱚᱝᱠᱟ ᱦᱩᱭ ᱫᱟᱲᱮᱭᱟᱜᱼᱟ ᱠᱤ? ᱵᱟᱵᱟ, ᱚᱱᱠᱟ ᱵᱟᱝ ᱦᱩᱭ ᱫᱟᱲᱮᱭᱟᱜᱼᱟ, ᱢᱮᱱᱠᱷᱟᱱ ᱟᱫᱚ ᱡᱟᱦᱟᱸ ᱠᱟᱛᱷᱟ ᱠᱚᱠᱚ ᱢᱮᱱ ᱟᱠᱟᱜᱼᱟ, ᱵᱚᱞᱛᱮ ᱡᱟᱦᱟᱸ ᱞᱮᱠᱟ ᱡᱮ ᱟ ᱨᱮᱱᱟᱜ ᱪᱤᱛᱟᱹᱨ ᱡᱟᱦᱟᱸ ᱞᱮᱠᱟ ᱦᱩᱭ ᱟᱠᱟᱱᱟ, ᱢᱮᱱᱫᱚ ᱞᱟ ᱨᱮᱱᱟᱜ ᱪᱤᱛᱟᱹᱨ ᱠᱷᱚᱱ ᱡᱚᱠᱷᱚᱱ ᱞᱟ ᱚᱠᱛᱚ ᱡᱟᱦᱟᱸ ᱞᱮᱠᱟ ᱧᱮᱧᱮᱞ ᱱᱤᱜᱼᱟ, ᱴᱷᱤᱠ ᱚᱱᱟ ᱨᱮᱱᱟᱜ ᱪᱤᱛᱟᱹᱨ ᱠᱷᱚᱱ ᱦᱟᱛᱟᱣ ᱠᱟᱱᱟ᱾ ᱟᱫᱚ ᱱᱚᱣᱟ ᱫᱚ ᱢᱤᱫᱴᱟᱝ ᱡᱩᱠᱛᱤ ᱥᱚᱝᱜᱚᱛᱚ ᱠᱟᱛᱷᱟ ᱠᱟᱱ ᱜᱮᱭᱟ ᱛᱚ, ᱚᱡᱳᱜᱛᱤᱠ ᱛᱚ ᱵᱟᱝ ᱠᱟᱱᱟ᱾ ᱥᱚᱝᱜᱚᱛᱚ ᱛᱟᱦᱞᱮ ᱟᱢ ᱨᱚᱲ ᱵᱟᱝ ᱢᱮᱥᱟᱜ ᱠᱟᱱ ᱛᱟᱢᱟ, ᱥᱮᱨᱮᱧ ᱵᱟᱝ ᱢᱮᱥᱟᱜ ᱠᱟᱱ ᱛᱟᱢᱟ, ᱟᱢᱟᱜ ᱟᱠᱷᱚᱨ ᱪᱮᱫᱟᱜ ᱢᱮᱥᱟᱜ ᱛᱟᱢᱟ ᱵᱟᱹᱵᱩ? ᱤᱧᱟᱹᱜ ᱱᱚᱣᱟ ᱯᱨᱚᱥᱱᱚ ᱨᱮ ᱩᱛᱛᱚᱨ ᱤᱢᱟᱹᱧ ᱢᱮ ᱫᱮᱱ᱾ ᱟᱫᱚ ᱡᱟᱦᱟᱸ ᱞᱮᱠᱟ ᱢᱩᱱᱰᱟᱨᱤ ᱨᱚᱲ ᱟᱨ ᱥᱟᱱᱛᱟᱲᱤ ᱨᱚᱲ ᱨᱮᱱᱟᱜ ᱟᱹᱰᱤ ᱩᱛᱟᱹᱨ ᱥᱟᱵᱟᱫ ᱱᱚᱝᱠᱟ ᱢᱮᱱᱟᱜᱼᱟ, ᱡᱟᱦᱟᱸ ᱫᱚ ᱥᱩᱨ ᱥᱩᱯᱩᱨ ᱜᱮᱭᱟ, ᱟᱹᱰᱤ ᱥᱟᱺᱜᱤᱧ ᱫᱚ ᱵᱟᱝ ᱥᱟᱺᱜᱤᱧᱟ ᱱᱚᱣᱟ ᱠᱤᱱ ᱯᱟᱹᱨᱥᱤ᱾ ᱦᱮᱸ, ᱩᱱᱠᱩᱣᱟᱜ ᱡᱚᱛᱚ ᱠᱟᱛᱷᱟ ᱵᱟᱝ ᱢᱮᱥᱟᱜ ᱛᱟᱵᱚᱱᱟ, ᱟᱵᱚᱣᱟᱜ ᱦᱚᱸ ᱡᱚᱛᱚ ᱠᱟᱛᱷᱟ ᱩᱱᱠᱩ ᱥᱟᱞᱟᱜ ᱵᱟᱝ ᱢᱮᱥᱟᱜ ᱛᱟᱵᱚᱱᱟ᱾ ᱦᱮᱸ ᱥᱮ, ᱫᱤᱥᱚᱢ ᱫᱚ ᱤᱧᱤᱧ ᱫᱟᱬᱟ ᱟᱠᱟᱫ ᱜᱮᱭᱟ, ᱜᱚᱴᱟ ᱫᱤᱥᱚᱢ ᱤᱧ ᱫᱟᱬᱟ ᱟᱠᱟᱫᱟ᱾ ᱢᱤᱫ ᱵᱟᱨᱭᱟ ᱠᱟᱛᱷᱟ ᱵᱷᱮᱲᱵᱷᱟᱣᱚᱜ ᱜᱮᱛᱟ ᱠᱚᱣᱟ᱾ ᱦᱮᱸ ᱥᱮ? ᱴᱷᱤᱠ ᱟᱪᱷᱮ, ᱟᱵᱚ ᱫᱚ ᱢᱤᱫ ᱵᱟᱨᱭᱟ ᱠᱟᱛᱷᱟ ᱥᱮ ᱢᱤᱫ ᱵᱟᱨᱭᱟ ᱚᱠᱠᱷᱚᱨ ᱢᱤᱞᱟᱹᱣ ᱫᱟᱲᱮᱭᱟᱜ ᱤᱧ ᱵᱟᱛᱟᱣᱟ᱾ ᱛᱟᱨᱯᱚᱨᱮ ᱥᱟᱱᱟᱢ ᱡᱷᱚᱛᱚ ᱚᱞ ᱜᱮ ᱢᱟᱱᱮ ᱤᱭᱟᱹ ᱢᱤᱞᱟᱹᱜᱼᱟ? ᱱᱚᱣᱟ ᱨᱮᱭᱟᱜ ᱠᱩᱠᱞᱤ ᱛᱮᱞᱟᱧ ᱠᱷᱚᱡᱚᱜ ᱠᱟᱱᱟ ᱤᱧ ᱫᱚ᱾ ᱛᱟᱯᱟᱢ ᱦᱚᱸ ᱵᱟᱹᱧ ᱠᱷᱚᱡᱚᱜ ᱠᱟᱱᱟ, ᱛᱟᱯᱟᱢ ᱤᱭᱟᱹ, ᱜᱚᱯᱚᱡ ᱦᱚᱸ ᱵᱟᱹᱧ ᱠᱷᱚᱡᱚᱜ ᱠᱟᱱᱟ᱾ ᱤᱧ ᱫᱚ ᱠᱩᱠᱞᱤ ᱛᱮᱞᱟᱧ ᱫᱚᱦᱚ ᱠᱟᱫᱟ, ᱤᱧ ᱫᱚ ᱛᱮᱞᱟ ᱨᱮ ᱩᱛᱛᱚᱨᱤᱧ ᱠᱷᱚᱡᱚᱜ ᱠᱟᱱᱟ ᱤᱧ ᱫᱚ᱾ ᱟᱨ ᱱᱚᱰᱮ ᱠᱚ ᱞᱟᱹᱞᱟᱹᱭ ᱠᱟᱱᱟ ᱡᱮ ᱵᱟᱝᱢᱟ ᱟᱢ ᱫᱚ ᱱᱚᱰᱮ ᱜᱩᱨᱩ ᱜᱚᱢᱠᱮ ᱦᱚᱸ ᱠᱩᱢᱵᱽᱲᱩᱢ ᱢᱮᱱ ᱠᱟᱣᱫᱮᱭᱟ, ᱚᱱᱟ ᱥᱟᱶ ᱥᱟᱶᱛᱮ ᱵᱤᱫᱩ ᱪᱟᱸᱫᱟᱱ ᱵᱚᱸᱜᱟ ᱵᱩᱨᱩ ᱵᱟᱵᱚᱫ ᱛᱮᱦᱚᱸ ᱵᱟᱝᱢᱟ ᱟᱢ ᱫᱚᱢ ᱵᱤᱨᱳᱫᱷᱤᱛᱟ ᱟᱠᱟᱫᱼᱟ᱾ ᱦᱮᱸ, ᱵᱤᱨᱳᱫᱷᱤᱛᱟ ᱠᱟᱹᱫᱟᱹᱧ᱾ ᱵᱚᱸᱜᱟ ᱵᱩᱨᱩ ᱫᱚ ᱟᱵᱚᱨᱮᱱ ᱫᱚ ᱛᱤᱱᱟᱹᱜ ᱜᱟᱱ ᱢᱮᱱᱟᱜ ᱠᱚ ᱛᱟᱵᱚᱱᱟ? ᱛᱟᱦᱞᱮ ᱚᱱᱠᱟ ᱠᱷᱟᱱ ᱛᱟᱦᱞᱮ ᱤᱱᱟᱹ ᱦᱩᱲᱩ ᱪᱟᱣᱞᱮ ᱵᱚᱸᱜᱟ ᱵᱟᱹᱱᱩᱜ ᱠᱚ ᱛᱟᱵᱚᱱᱟ, ᱞᱚᱠᱠᱷᱤ ᱵᱚᱸᱜᱟ ᱟᱨ ᱮᱱᱛᱮ ᱵᱚᱱ ᱟᱵᱤᱥᱠᱟᱨᱮᱭᱟ ᱥᱮ ᱪᱮᱫᱟᱜ? ᱩᱱᱠᱩᱣᱟᱜ ᱠᱟᱛᱷᱟ ᱛᱮ? ᱢᱮᱲᱦᱮᱫ ᱱᱚᱜᱼᱚᱭ ᱡᱮ ᱜᱟᱹᱰᱤ ᱠᱚᱧ ᱪᱟᱞᱟᱣ ᱮᱫᱟ ᱥᱮ ᱟᱵᱚᱣᱟᱜ ᱢᱮᱲᱦᱮᱫ ᱠᱚᱨᱮᱱᱟᱜ ᱤᱭᱟᱹ ᱵᱚᱸᱜᱟ ᱵᱩᱨᱩ ᱵᱟᱹᱱᱩᱜ ᱠᱚ ᱛᱟᱵᱚᱱᱟ? ᱛᱟᱦᱞᱮ ᱪᱮᱫ ᱟᱨᱦᱚᱸ ᱢᱮᱲᱦᱮᱫ ᱨᱮ ᱵᱚᱸᱜᱟ ᱵᱩᱨᱩ ᱠᱚ ᱟᱵᱤᱥᱠᱟᱨ ᱠᱚᱣᱟ ᱥᱮ ᱪᱮᱫ? ᱵᱚᱸᱜᱟ ᱵᱩᱨᱩ ᱠᱚ ᱟᱵᱤᱥᱠᱟᱨ ᱨᱮᱜᱮ ᱵᱚᱱ ᱛᱟᱦᱮᱱᱟ ᱥᱮ ᱪᱮᱫ? ᱟᱵᱚᱨᱮᱱ ᱦᱟᱯᱲᱟᱢ ᱠᱚ ᱡᱟᱦᱟᱸ ᱛᱤᱱᱟᱹᱜ ᱵᱚᱸᱜᱟ ᱠᱚ ᱮᱢ ᱦᱚᱴᱚ ᱟᱠᱟᱫ ᱵᱚᱱᱟ ᱠᱚ, ᱚᱱᱟ ᱠᱷᱚᱱ ᱟᱨᱚ ᱵᱟᱹᱲᱛᱤ ᱵᱚᱸᱜᱟ ᱵᱚᱱ ᱟᱹᱜᱩ ᱠᱚᱣᱟ ᱥᱮ ᱪᱮᱫ? ᱱᱤᱡᱮᱨᱮᱱ ᱜᱚ ᱵᱟᱵᱟ ᱡᱚᱢ ᱵᱟᱵᱚᱱ ᱮᱢ ᱫᱟᱲᱮᱭᱟᱠᱤᱱ ᱠᱟᱱᱟ, ᱟᱨᱚ ᱮᱴᱟᱜ ᱦᱚᱲ ᱨᱮᱱ ᱜᱚ ᱵᱟᱵᱟ ᱡᱚᱢ ᱟᱹᱜᱩ ᱠᱟᱛᱮ ᱵᱚᱱ ᱫᱚᱦᱚ ᱠᱟᱠᱚᱣᱟ, ᱩᱱᱠᱩ ᱵᱚᱱ ᱮᱢ ᱫᱟᱲᱮᱭᱟᱠᱚ ᱠᱟᱱᱟ ᱡᱚᱢ? ᱮᱠᱮ ᱛᱮ ᱟᱵᱚ ᱥᱤᱧ ᱞᱮᱠᱟ ᱵᱟᱵᱚᱱ, ᱯᱟᱥᱟ ᱞᱮᱠᱟ ᱵᱟᱵᱚᱱ ᱟᱹᱥᱩᱞ ᱫᱟᱲᱮᱭᱟᱜᱼᱟ᱾ ᱟᱨᱚ ᱛᱟᱨᱯᱚᱨᱮ ᱟᱨᱚ ᱡᱷᱟᱲ ᱨᱮᱭᱟᱜ ᱢᱟᱱᱮᱢ ᱟᱹᱜᱩ ᱡᱚᱝᱟ ᱜᱩᱛᱩ ᱞᱟᱹᱜᱤᱫ ᱛᱮ? ᱵᱟᱹᱵᱩ, ᱱᱚᱣᱟ ᱠᱚᱨᱮ ᱛᱮᱞᱟᱧ ᱠᱷᱚᱡᱚᱜ ᱠᱟᱱᱟ ᱤᱧ ᱫᱚ᱾ ᱛᱟᱯᱟᱢ ᱦᱚᱸ ᱵᱟᱹᱧ ᱠᱷᱚᱡᱚᱜ ᱠᱟᱱᱟ, ᱜᱚᱯᱚᱡ ᱦᱚᱸ ᱵᱟᱹᱧ ᱠᱷᱚᱡᱚᱜ ᱠᱟᱱᱟ᱾ ᱤᱧ ᱫᱚ ᱡᱩᱠᱛᱤ ᱥᱮ ᱠᱩᱠᱞᱤ ᱨᱮᱭᱟᱜ ᱛᱮᱞᱟᱧ ᱠᱷᱚᱡᱚᱜ ᱠᱟᱱᱟ ᱤᱧ ᱫᱚ᱾ ᱪᱚᱞᱚ, ᱮᱵᱚᱝ ᱟᱢᱟᱜ ᱱᱚᱣᱟ ᱠᱚ ᱠᱩᱠᱞᱤ ᱫᱤᱥᱚᱢ ᱦᱚᱲ ᱛᱟᱞᱟ ᱨᱮᱜᱮ ᱟᱠᱚ ᱫᱚᱠᱚ ᱨᱟᱹᱡᱤ ᱯᱚᱠᱯᱚᱠᱚᱜ ᱠᱟᱱᱟ ᱠᱚ᱾ ᱛᱟᱦᱞᱮ ᱡᱩᱫᱤ ᱠᱩᱠᱞᱤ ᱨᱮᱭᱟᱜ ᱛᱮᱞᱟ ᱜᱮ ᱵᱟᱢ ᱮᱢ ᱫᱟᱲᱮᱭᱟᱜᱼᱟ, ᱛᱟᱦᱞᱮ ᱚᱠᱟᱨᱮ ᱦᱮᱨᱮᱞ ᱦᱚᱯᱚᱱ ᱫᱚᱢ ᱞᱮᱠᱷᱟᱭᱮᱱᱟ ᱟᱢ ᱫᱚ? ᱮᱠᱟᱞ᱾ ᱪᱚᱞᱚ, ᱟᱢᱟᱜ ᱱᱚᱣᱟ ᱠᱩᱠᱞᱤ ᱠᱚ ᱮᱠᱫᱚᱢ ᱫᱤᱥᱚᱢ ᱦᱚᱲ ᱛᱟᱞᱟ ᱨᱮᱜᱮ ᱥᱟᱨ ᱥᱟᱫᱽᱞᱮᱜ ᱠᱟᱱᱟ, ᱟᱫᱚ ᱩᱱᱠᱩ ᱦᱚᱸᱠᱚ ᱵᱟᱪ ᱵᱤᱪᱟᱹᱨᱟ᱾ ᱟᱨ ᱟᱢᱟᱜ ᱫᱟᱢᱟᱱ ᱚᱠᱛᱚ ᱮᱢ ᱠᱷᱟᱹᱛᱤᱨ ᱟᱹᱰᱤ ᱟᱭᱢᱟ ᱥᱟᱨᱦᱟᱣ ᱜᱚᱢᱠᱮ᱾ ᱦᱮᱸ, ᱥᱩᱫᱷᱩ ᱤᱧ ᱫᱚ ᱠᱩᱠᱞᱤ ᱜᱤᱧ ᱫᱚᱦᱚ ᱟᱠᱟᱫᱟ, ᱤᱧ ᱛᱚ ᱛᱮᱞᱟᱧ ᱠᱷᱚᱡᱚᱜ ᱠᱟᱱᱟ ᱩᱱᱠᱩ ᱴᱷᱮᱱ᱾